ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮ ᱟᱛᱟᱝ ᱫᱟᱨᱟᱢᱮᱫ ᱯᱮᱭᱟ᱾ ᱛᱚ ᱛᱮᱦᱮᱧ ᱫᱚ ᱢᱤᱫᱴᱮᱱ ᱱᱚᱰᱮ ᱞᱟᱜᱟᱜ ᱠᱟᱱᱟ ᱫᱤᱠᱩ ᱠᱚᱣᱟᱜ ᱠᱟᱹᱞᱤ ᱢᱮᱞᱟ᱾ ᱟᱨ ᱱᱚᱣᱟ ᱨᱮ ᱯᱟᱞᱮ ᱦᱚᱲ ᱠᱚᱦᱚᱸ ᱜᱚᱲᱚ ᱢᱮᱱᱟᱜ ᱠᱚᱣᱟ᱾ ᱵᱟᱲᱟᱭ ᱜᱮᱭᱟᱵᱚᱱ ᱟᱵᱚ ᱢᱟ ᱟᱵᱚᱣᱟᱜ ᱠᱷᱚᱱᱟᱜ ᱵᱮᱥᱤ ᱫᱤᱠᱩᱣᱟᱜ ᱨᱮᱜᱮ ᱯᱟᱹᱛᱭᱟᱹᱣ ᱢᱮᱱᱟᱜ ᱛᱟᱵᱚᱱᱟ᱾ ᱛᱚ ᱱᱚᱣᱟ ᱠᱚ ᱦᱟᱸᱜ ᱰᱟᱭᱨᱮᱠᱴ ᱦᱟᱸᱜ ᱢᱟᱱᱟ ᱞᱮᱠᱚ ᱠᱷᱟᱱ ᱢᱟ ᱦᱚᱲ ᱵᱟᱠᱚ ᱵᱚᱱᱫᱚᱭᱟ ᱦᱟᱸᱜ᱾ ᱛᱚ ᱚᱱᱟ ᱠᱷᱟᱹᱛᱤᱨ ᱛᱮ ᱦᱚᱞᱟ ᱡᱟᱦᱟᱸᱧ ᱞᱟᱹᱭ ᱞᱮᱫ ᱛᱟᱵᱚᱱᱟ ᱡᱮ ᱟᱹᱞᱤᱧ ᱩᱱᱤ ᱥᱩᱠᱞᱟᱞ ᱜᱚᱢᱠᱮ ᱛᱟᱹᱞᱤᱧ ᱜᱳᱵᱤᱱᱫᱯᱩᱨ ᱵᱟᱡᱟᱨ ᱠᱷᱚᱱᱟᱜ ᱡᱟᱦᱟᱸ ᱥᱟᱢᱟᱱ ᱞᱤᱧ ᱟᱹᱜᱩ ᱟᱠᱟᱫᱼᱟ, ᱛᱚ ᱛᱮᱦᱮᱧ ᱫᱚ ᱱᱚᱣᱟ ᱧᱮᱧᱮᱞ ᱞᱟᱹᱜᱤᱫ ᱨᱮᱜᱮ ᱦᱟᱸᱜ ᱞᱤᱧ ᱞᱟᱜᱟᱣ ᱮᱫᱟ᱾ ᱛᱚ ᱛᱤᱱᱟᱹᱜ ᱞᱤᱧ ᱯᱨᱚᱯᱷᱤᱴ ᱫᱟᱲᱮᱭᱟᱜ ᱠᱟᱱᱟ ᱥᱮ ᱵᱟᱹᱞᱤᱧ ᱯᱨᱚᱯᱷᱤᱴ ᱫᱟᱲᱮᱭᱟᱜ ᱠᱟᱱᱟ, ᱢᱮᱱᱠᱷᱟᱱ ᱢᱤᱫᱴᱮᱱ ᱱᱤᱭᱟᱹ ᱵᱷᱟᱹᱜᱤ ᱞᱤᱧ ᱵᱩᱡᱷᱟᱹᱣᱮᱫᱼᱟ ᱡᱮ ᱢᱤᱫᱴᱮᱱ ᱵᱤᱡᱽᱱᱮᱥ ᱥᱮᱫ ᱥᱮ ᱵᱮᱵᱽᱥᱟ ᱥᱮᱫ ᱟᱹᱞᱤᱧ ᱡᱟᱸᱜᱟ ᱞᱤᱧ ᱞᱟᱦᱟᱣ ᱠᱟᱜᱼᱟ, ᱡᱟᱸᱜᱟ ᱯᱟᱹᱲᱩ ᱞᱤᱧ ᱥᱟᱢᱟᱝ ᱟᱠᱟᱫᱼᱟ ᱞᱟᱦᱟ ᱥᱮᱫ᱾ ᱛᱚ ᱱᱚᱣᱟ ᱜᱮ ᱢᱟᱨᱟᱝ ᱠᱟᱛᱷᱟ ᱫᱚ᱾ ᱛᱚ ᱢᱤᱫᱴᱮᱱ ᱚᱱᱠᱟᱜᱮ ᱵᱤᱡᱽᱱᱮᱥ ᱢᱮᱱᱮ ᱞᱟᱹᱭᱮᱫ ᱛᱟᱦᱮᱸ ᱞᱮᱠᱟ ᱡᱮ ᱟᱢᱮᱢ ᱵᱩᱡᱷᱟᱹᱣ ᱜᱮᱭᱟ ᱡᱮ ᱠᱩᱦᱲᱟᱹ ᱧᱩᱛᱟᱹᱛ ᱠᱟᱱᱟ, ᱢᱮᱱᱠᱷᱟᱱ ᱟᱢ ᱠᱩᱦᱲᱟᱹ ᱧᱩᱛᱟᱹᱛ ᱨᱮ ᱡᱟᱸᱜᱟ ᱛᱚ ᱞᱟᱦᱟ ᱞᱮᱜᱟᱭ ᱢᱮ᱾ ᱡᱟᱸᱜᱟᱢ ᱞᱟᱦᱟ ᱞᱮᱠᱷᱟᱡ ᱦᱟᱸᱜ ᱟᱡ ᱛᱮᱜᱮ ᱚᱱᱛᱮ ᱦᱟᱸᱜ ᱠᱩᱦᱲᱟᱹ ᱧᱩᱛᱟᱹᱛ ᱨᱮᱦᱚᱸᱢ ᱧᱮᱞ ᱧᱟᱢ ᱜᱮᱭᱟ᱾ ᱛᱚ ᱚᱱᱮ ᱚᱱᱠᱟᱜᱮ ᱠᱩᱦᱲᱟᱹ ᱧᱩᱛᱟᱹᱛ ᱜᱮ ᱵᱩᱡᱷᱟᱹᱜ ᱠᱟᱱᱟ᱾ ᱟᱨ ᱪᱮᱫ ᱞᱤᱧ ᱫᱟᱲᱮᱭᱟᱜᱼᱟ ᱥᱮ ᱵᱟᱹᱞᱤᱧ ᱫᱟᱲᱮᱭᱟᱜᱼᱟ ᱚᱱᱟ ᱫᱚ ᱦᱟᱸᱜ ᱛᱟᱭᱚᱢ ᱠᱟᱛᱷᱟ᱾ ᱛᱚ ᱫᱮᱞᱟ ᱧᱮᱞ ᱞᱟᱹᱜᱤᱫ ᱵᱚᱱ ᱠᱟᱹᱡ ᱱᱚᱣᱟ ᱧᱮᱧᱮᱞ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱠᱚ ᱮᱦᱚᱵ ᱮᱜᱼᱟ᱾ ᱟᱨ ᱚᱱᱟ ᱥᱟᱶᱛᱮ ᱟᱹᱞᱤᱧ ᱚᱠᱟ ᱴᱷᱮᱡ ᱫᱚᱠᱟᱱ ᱞᱤᱧ ᱞᱟᱜᱟᱣᱮᱜᱼᱟ ᱚᱱᱟ ᱦᱚᱸᱞᱤᱧ ᱩᱫᱩᱜ ᱟᱯᱮᱭᱟ, ᱚᱱᱟ ᱦᱚᱸᱧ ᱩᱫᱩᱜ ᱟᱯᱮᱭᱟ᱾ ᱛᱚ ᱫᱮᱞᱟ ᱪᱟᱞᱟᱣ ᱞᱮᱱ ᱜᱮᱵᱚᱱ ᱚᱸᱰᱮ᱾ ᱫᱮᱞᱟ᱾ ᱛᱚ ᱜᱟᱛᱮ ᱠᱚ, ᱱᱚᱜᱼᱚ ᱱᱤᱭᱟᱹ ᱜᱮ ᱧᱮᱧᱮᱞ ᱠᱟᱱᱟ, ᱚᱸᱰᱮ ᱜᱮ ᱞᱟᱜᱟᱜ ᱠᱟᱱᱟ, ᱥᱴᱟᱨᱴᱤᱝᱚᱜ ᱠᱟᱱᱟ ᱱᱤᱛᱚᱜ ᱫᱚ ᱦᱟᱸᱜ᱾ ᱱᱚᱜᱼᱚ ᱱᱚᱛᱮ ᱯᱮ ᱧᱮᱞ ᱫᱟᱲᱮᱭᱟᱜᱼᱟ᱾ ᱛᱚ ᱱᱚᱰᱮ ᱡᱟᱦᱟᱸ ᱛᱤᱱᱟᱹᱜ ᱫᱚᱠᱟᱱ ᱢᱮᱱᱟᱜᱼᱟ, ᱮᱴᱟᱜ ᱠᱚᱣᱟᱜ ᱜᱮ ᱫᱚᱠᱟᱱ ᱢᱮᱱᱟᱜᱼᱟ, ᱟᱵᱚᱣᱟᱜ ᱫᱚ ᱵᱟᱹᱱᱩᱜᱼᱟ᱾ ᱛᱚ ᱟᱹᱞᱤᱧ ᱜᱮᱞᱤᱧ ᱢᱟᱱᱮ ᱞᱤᱧ ᱠᱩᱨᱩᱢᱩᱴᱩ ᱟᱠᱟᱫᱼᱟ ᱦᱟᱸᱜ, ᱟᱨ ᱪᱮᱫ ᱞᱮᱠᱟ ᱞᱤᱧ ᱫᱟᱲᱮᱭᱟᱜ ᱠᱟᱱᱟ᱾ ᱱᱩᱜᱼᱩ ᱱᱩᱭ ᱦᱚᱸ ᱠᱟᱠᱟ ᱱᱩᱭᱮ ᱟᱹᱜᱩᱭᱮᱜᱼᱟ᱾ ᱠᱟᱠᱟ, ᱪᱮᱫ ᱠᱟᱱᱟ? ᱮᱭ ᱡᱮ ᱜᱩᱯᱪᱩᱯ ᱠᱟᱱᱟ᱾ ᱦᱮᱸ? ᱟᱨ ᱪᱮᱫ ᱠᱟᱱᱟ? ᱜᱩᱯᱪᱩᱯ᱾ ᱜᱩᱯᱪᱩᱯ ᱠᱟᱱᱟ᱾ ᱦᱮᱸ, ᱱᱩᱭ ᱦᱚᱸ ᱥᱟᱱᱛᱟᱲ ᱵᱷᱟᱥᱟ ᱫᱚ, ᱯᱟᱹᱨᱥᱤ ᱫᱚᱭ ᱵᱩᱡᱷᱟᱹᱣ ᱫᱚᱭ ᱵᱩᱡᱷᱟᱹᱣᱮᱫ ᱜᱮᱭᱟ᱾ ᱦᱚᱸ, ᱦᱚᱸ, ᱵᱩᱡᱽ᱾ ᱵᱩᱡᱷᱟᱹᱣᱮᱫ ᱜᱮᱭᱟᱭ᱾ ᱟᱨ ᱢᱮᱱᱠᱷᱟᱱ ᱵᱟᱝ ᱠᱟᱱᱟᱭ ᱱᱩᱭ ᱦᱚᱸ, ᱢᱟᱱᱮ ᱮᱴᱟᱜ ᱤᱭᱟᱹ ᱠᱟᱱ ᱜᱮᱭᱟᱭ᱾ ᱛᱚ ᱱᱚᱜᱼᱚ ᱱᱚᱸᱰᱮ ᱦᱩᱭᱩᱜ ᱠᱟᱱᱟ, ᱱᱚᱜᱼᱚᱭ ᱯᱮ ᱧᱮᱞ ᱫᱟᱲᱮᱭᱟᱜᱼᱟ᱾ ᱠᱟᱹᱞᱤ ᱯᱩᱡᱟᱹ, ᱦᱟᱹᱱᱤ ᱢᱟ ᱠᱟᱹᱞᱤᱭᱟᱜ ᱢᱩᱨᱛᱤ ᱯᱮ ᱧᱮᱞ ᱫᱟᱲᱮᱭᱟᱜᱼᱟ ᱚᱱᱮ ᱠᱟᱱᱟ᱾ ᱛᱚ ᱮᱱᱠᱟ ᱢᱟ ᱟᱵᱚ ᱢᱟ ᱵᱟᱝ ᱠᱟᱱᱟ, ᱢᱮᱱᱠᱷᱟᱱ ᱮᱱᱛᱮ ᱨᱮᱦᱚᱸ ᱵᱚᱸᱜᱟᱭᱟᱠᱚ, ᱛᱚ ᱱᱩᱠᱩ ᱫᱚᱠᱚ ᱵᱚᱸᱜᱟᱭ ᱜᱮᱭᱟ, ᱟᱠᱚᱣᱟᱜ ᱠᱟᱱᱟ᱾ ᱢᱮᱱᱠᱷᱟᱱ ᱟᱵᱚ ᱦᱚᱲ ᱫᱚ ᱵᱟᱝ ᱵᱚᱸᱜᱟ ᱞᱟᱹᱠᱛᱤ ᱠᱟᱱᱟ, ᱪᱮᱫᱟᱜ ᱥᱮ ᱟᱵᱚᱣᱟᱜ ᱩᱱᱠᱩ ᱛᱤᱱᱟᱹᱜ ᱠᱚ ᱵᱚᱸᱜᱟᱭᱮᱫ ᱛᱮ᱾ ᱛᱚ ᱚᱱᱟᱛᱮ ᱱᱚᱰᱮ ᱧᱮᱧᱮᱞ ᱞᱟᱜᱟᱣ ᱠᱟᱱᱟ, ᱟᱹᱰᱤᱜᱟᱱ ᱥᱟᱱᱛᱟᱲ ᱜᱮ ᱦᱟᱸᱜ ᱵᱮᱥᱤ ᱫᱚᱠᱚ ᱦᱤᱡᱩᱜᱼᱟ ᱱᱚᱰᱮ᱾ ᱟᱫᱚ ᱚᱱᱟ ᱠᱷᱟᱹᱛᱤᱨ ᱜᱮ ᱱᱚᱱᱛᱮ ᱯᱮ ᱧᱮᱞ ᱫᱟᱲᱮᱭᱟᱜᱼᱟ, ᱱᱚᱣᱟ ᱠᱚᱦᱚᱸ ᱵᱟᱝ ᱠᱟᱱᱟ ᱟᱵᱚ ᱠᱚᱣᱟᱜ ᱫᱚ᱾ ᱦᱮᱸ, ᱪᱮᱫ ᱟᱹᱜᱩ ᱦᱩᱭ ᱠᱟᱱᱟ? ᱪᱮᱫ ᱟᱹᱜᱩ ᱦᱩᱭ ᱠᱟᱱᱟ? ᱪᱮᱫ ᱟᱹᱜᱩ ᱦᱩᱭ ᱠᱟᱱᱟ? ᱦᱮᱸ, ᱜᱮᱰᱮ᱾ ᱟᱪᱪᱷᱟ, ᱟᱪᱪᱷᱟ, ᱜᱮᱰᱮ ᱠᱟᱱᱟ, ᱡᱚᱢ ᱦᱩᱭᱩᱜᱼᱟ ᱥᱮ ᱠᱷᱮᱞᱳ ᱦᱩᱭᱩᱜᱼᱟ? ᱩᱛᱩ ᱦᱩᱭᱩᱜᱼᱟ᱾ ᱟᱪᱪᱷᱟ, ᱴᱷᱤᱠ ᱜᱮᱭᱟ᱾ ᱦᱮᱸ᱾ ᱛᱚ ᱱᱚᱜᱼᱚ ᱱᱚᱛᱮ ᱦᱚᱸ ᱯᱮ ᱧᱮᱞ ᱫᱟᱲᱮᱭᱟᱜᱼᱟ᱾ ᱛᱚ ᱫᱮᱞᱟ ᱵᱚᱱ ᱪᱟᱞᱟᱣ ᱞᱮᱱ ᱜᱮ ᱡᱟᱦᱟᱸ ᱴᱷᱮᱡ ᱟᱵᱚ ᱵᱚᱱ ᱫᱚᱠᱟᱱᱮᱜᱼᱟ ᱚᱸᱰᱮ ᱦᱟᱸᱜ᱾ ᱟᱨ ᱱᱚᱜᱼᱚ ᱱᱚᱛᱮ ᱨᱮᱫᱚ ᱚᱱᱟ ᱠᱟᱹᱞᱤ ᱯᱩᱡᱟᱹ ᱨᱮᱫᱚ ᱩᱱᱠᱩᱣᱟᱜ ᱫᱤᱯᱟᱵᱚᱞᱤ ᱨᱮᱫᱚ ᱢᱤᱫᱴᱮᱱ ᱤᱭᱟᱹ ᱢᱮᱱᱟᱜᱼᱟ, ᱵᱤᱥᱥᱟᱥ ᱢᱮᱱᱟᱜᱼᱟ ᱡᱮ ᱡᱟᱦᱟᱱᱟᱜ ᱮᱢ ᱡᱤᱛᱟᱹᱜᱼᱟ ᱚᱱᱠᱟ ᱞᱚᱴᱨᱤ ᱠᱚ᱾ ᱛᱚ ᱱᱚᱰᱮ ᱫᱚ ᱰᱟᱭᱤᱥ ᱥᱮ ᱪᱮᱫ ᱠᱚ ᱠᱷᱮᱞᱳᱜ ᱠᱟᱱᱟ ᱚᱱᱠᱟᱱᱟᱜ ᱜᱮ᱾ ᱚᱸᱰᱮ ᱧᱮᱞ ᱠᱚᱯᱮ, ᱚᱱᱮ ᱚᱱᱟ ᱠᱚ ᱠᱷᱮᱞᱳᱜ ᱠᱟᱱᱟ, ᱯᱚᱭᱥᱟ ᱠᱚ ᱞᱟᱜᱟᱣᱮᱫᱼᱟ᱾ ᱟᱨ ᱱᱚᱜᱼᱚ ᱱᱚᱰᱮ ᱜᱮ ᱱᱩᱭ ᱜᱚᱢᱠᱮ ᱜᱮ, ᱱᱩᱭ ᱯᱮ ᱧᱮᱞ ᱫᱟᱲᱮᱭᱟᱭᱟ, ᱥᱩᱠᱞᱟᱞ ᱜᱚᱢᱠᱮ, ᱱᱩᱭ ᱥᱟᱯᱲᱟᱣ ᱨᱮ ᱢᱮᱱᱟᱭᱟ, ᱥᱟᱯᱲᱟᱣ ᱨᱮ ᱢᱮᱱᱟᱭᱟ, ᱟᱹᱰᱤ ᱠᱩᱨᱩᱢᱩᱴᱩ ᱠᱟᱜᱼᱟ᱾ ᱟᱹᱞᱤᱧ ᱢᱟ ᱠᱷᱟᱹᱞᱤ ᱨᱚᱲ ᱜᱮᱞᱤᱧ ᱨᱚᱲᱮᱫᱼᱟ, ᱢᱮᱱᱠᱷᱟᱱ ᱠᱩᱨᱩᱢᱩᱴᱩ ᱨᱮᱫᱚ ᱱᱩᱭ ᱟᱹᱰᱤ ᱡᱟᱹᱥᱛᱤ ᱢᱮᱱᱟᱭᱟ᱾ ᱪᱮᱫ ᱞᱮᱠᱟ, ᱥᱟᱠᱥᱮᱥᱚᱜᱼᱟ ᱵᱤᱱ ᱥᱮ ᱵᱟᱝ? ᱟᱫᱚ ᱪᱮᱫ, ᱮᱠᱫᱚᱢ ᱢᱚᱱᱮ ᱦᱮᱱᱟᱜ ᱛᱟᱹᱞᱤᱧ ᱠᱷᱟᱡ ᱫᱚᱞᱤᱧ ᱴᱷᱤᱠ ᱜᱮᱭᱟ, ᱚᱱᱟ ᱫᱚ ᱯᱟᱠᱠᱟ ᱜᱮᱭᱟ᱾ ᱯᱟᱠᱠᱟ ᱜᱮᱭᱟ? ᱦᱳᱭ, ᱵᱟᱠᱚ ᱪᱤᱠᱟᱹ ᱫᱟᱲᱮᱭᱟᱞᱤᱧᱟ, ᱡᱤᱭᱟᱹᱞᱤ ᱦᱚᱸ ᱵᱟᱠᱚ ᱤᱭᱟᱹ ᱫᱟᱲᱮᱭᱟᱞᱤᱧᱟ᱾ ᱱᱤᱭᱟᱹ ᱵᱤᱡᱽᱱᱮᱥ ᱢᱟᱢᱞᱟ ᱨᱮᱫᱚ ᱵᱟᱠᱚ ᱛᱟᱭᱱᱚᱢ ᱫᱟᱲᱮᱭᱟᱞᱤᱧᱟ᱾ ᱟᱨ ᱪᱚᱞᱚ, ᱟᱹᱵᱤᱱᱟᱜ ᱵᱤᱥᱥᱟᱹᱥ ᱧᱮᱞ ᱠᱟᱛᱮ, ᱟᱵᱤᱱᱟᱜ ᱢᱟᱱᱮ ᱨᱚᱲ ᱟᱸᱡᱚᱢ ᱠᱟᱛᱮ ᱜᱮ ᱵᱤᱥᱥᱟᱹᱥ ᱜᱮ ᱵᱩᱡᱩᱜ ᱠᱟᱱᱟ ᱡᱮ ᱟᱹᱵᱤᱱ ᱵᱤᱱ ᱫᱟᱲᱮᱭᱟᱜ ᱜᱮᱭᱟ ᱦᱟᱸᱜ᱾ ᱛᱚ ᱱᱚᱜᱼᱚ ᱱᱚᱝᱠᱟ ᱱᱩᱭ ᱜᱚᱢᱠᱮ ᱱᱚᱜᱼᱚᱭ ᱟᱱᱰᱟ ᱠᱚ ᱟᱹᱜᱩ ᱠᱟᱜᱼᱟᱭ, ᱵᱤᱞᱤ ᱠᱚ, ᱥᱤᱢ ᱵᱤᱞᱤ ᱠᱚ, ᱥᱤᱢ ᱵᱤᱞᱤ ᱪᱮ ᱜᱮᱰᱮ ᱵᱤᱞᱤ? ᱟᱪᱪᱷᱟ, ᱱᱚᱣᱟ ᱫᱚ ᱨᱟᱹᱯᱩᱫ ᱮᱱᱟ ᱥᱮ ᱪᱮᱫ ᱦᱚᱞᱟ? ᱵᱟᱝ ᱨᱟᱹᱯᱩᱫ ᱠᱟᱱᱟ, ᱚᱱᱠᱟ ᱜᱮᱭᱟ ᱚᱱᱟ ᱫᱚ᱾ ᱵᱮᱱᱟᱣᱴᱤ ᱜᱮ ᱚᱱᱠᱟ ᱜᱮᱭᱟ᱾ ᱟᱪᱪᱷᱟ, ᱟᱪᱪᱷᱟ, ᱟᱪᱪᱷᱟ᱾ ᱦᱳᱭ, ᱥᱮᱨᱢᱟ ᱠᱷᱚᱱ ᱚᱱᱠᱟ ᱜᱮ ᱵᱮᱱᱟᱣ ᱦᱩᱭᱩᱜᱼᱟ᱾ ᱥᱮᱨᱢᱟ ᱠᱷᱚᱱ ᱵᱮᱱᱟᱣ ᱦᱩᱭᱩᱜᱼᱟ᱾ ᱱᱚᱣᱟ ᱫᱚ ᱪᱮᱫ ᱠᱚ ᱟᱹᱜᱩ ᱟᱠᱟᱫ ᱵᱮᱞᱩᱱ ᱠᱚ ᱯᱮ ᱧᱮᱞ ᱫᱟᱲᱮᱭᱟᱜᱼᱟ᱾ ᱛᱚ ᱪᱚᱞᱚ, ᱜᱟᱯᱟ ᱦᱟᱸᱜ ᱵᱚᱱ ᱧᱟᱯᱟᱢᱟ᱾ ᱟᱫᱚ ᱪᱮᱫ ᱞᱮᱠᱟ ᱞᱤᱧ ᱫᱟᱲᱮᱭᱟᱜ ᱠᱟᱱᱟ ᱥᱮ ᱵᱟᱹᱞᱤᱧ ᱫᱟᱲᱮᱭᱟᱜ ᱠᱟᱱᱟ, ᱛᱟᱨᱯᱚᱨᱮ ᱜᱟᱯᱟ ᱵᱚᱱ ᱧᱟᱯᱟᱢᱟ᱾ ᱟᱨ ᱞᱟᱹᱭ ᱦᱩᱭᱩᱜᱼᱟ ᱱᱚᱣᱟ ᱨᱮᱱᱟᱜ ᱨᱮᱡᱟᱞᱴ ᱠᱚ᱾ ᱱᱩᱭ ᱥᱩᱠᱞᱟᱞ ᱜᱚᱢᱠᱮ ᱜᱮ ᱦᱟᱸᱜ ᱜᱟᱯᱟ ᱵᱚᱱ ᱠᱩᱞᱤᱭᱮᱭᱟ᱾ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ, ᱱᱤᱛᱟᱜ ᱵᱷᱤᱰᱤᱭᱳ ᱨᱮᱫᱚ᱾ ᱟᱨ ᱜᱟᱯᱟ ᱱᱟᱦᱟᱜ ᱵᱚᱱ ᱧᱟᱯᱟᱢᱟ, ᱪᱮᱫᱟᱜ ᱥᱮ ᱱᱤᱛᱚᱜ ᱠᱷᱚᱱ ᱵᱤᱡᱤ ᱛᱟᱦᱮᱱ ᱦᱩᱭᱩᱜᱼᱟ᱾ ᱟᱨ ᱟᱨᱦᱚᱸ ᱮᱴᱟᱜ ᱥᱮᱫ ᱨᱮ ᱟᱨᱦᱚᱸ ᱚᱱᱠᱟ ᱜᱮ ᱧᱮᱧᱮᱞ ᱞᱟᱜᱟᱜ ᱠᱟᱱᱟ, ᱢᱮᱞᱟ ᱦᱩᱭᱩᱜ ᱠᱟᱱᱟ ᱚᱸᱰᱮ, ᱡᱮ ᱥᱟᱱᱛᱟᱞᱤ ᱡᱟᱛᱨᱟ ᱟᱨᱦᱚᱸ ᱦᱩᱭᱩᱜᱼᱟ, ᱯᱟᱞᱮ ᱚᱸᱰᱮ ᱦᱚᱸ ᱥᱮᱱ ᱦᱩᱭ ᱫᱟᱲᱮᱭᱟᱜᱼᱟ᱾ ᱛᱚ ᱴᱷᱤᱠ ᱜᱮᱭᱟ, ᱢᱟ ᱡᱚᱦᱟᱨ ᱜᱮ ᱡᱚᱛᱚ ᱠᱚ᱾